ᱞᱚᱵᱚ ᱦᱟᱸᱥᱫᱟ ᱫᱚ ᱱᱩᱭ ᱥᱳᱞᱢᱩ ᱢᱩᱨᱢᱩᱭ ᱵᱟᱨ ᱯᱮ ᱡᱚᱠᱷᱟᱡ ᱮ ᱪᱷᱟᱹᱰᱩᱭᱮ ᱠᱟᱱ ᱠᱟᱨᱚᱱ ᱛᱮ ᱯᱟᱞᱮᱱ ᱮ ᱴᱚᱨᱪᱟᱨ ᱮ ᱠᱟᱱ ᱛᱟᱦᱮᱱᱟ᱾ ᱱᱚᱣᱟ ᱨᱮᱱᱟᱜ ᱠᱟᱨᱚᱱ ᱛᱮᱜᱮ ᱱᱩᱭᱮ ᱥᱩᱥᱟᱭᱤᱰ ᱟᱠᱟᱫ ᱢᱮᱱᱛᱮ ᱱᱩᱭ ᱥᱳᱞᱢᱩ ᱢᱩᱨᱢᱩ ᱨᱮᱱ ᱯᱚᱨᱤᱵᱟᱨ ᱥᱮᱡ ᱠᱷᱚᱱᱟᱜ᱾ ᱯᱳᱭᱞᱳ ᱛᱮ ᱥᱟᱱᱟᱢ ᱠᱚ ᱡᱚᱦᱟᱨ, ᱟᱨᱦᱚᱸ ᱱᱚᱣᱟ ᱵᱷᱤᱰᱤᱭᱳ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱚ ᱛᱤᱦᱤᱧ ᱫᱚ ᱵᱞᱚᱜᱟᱨ ᱞᱚᱵᱚ ᱦᱟᱸᱥᱫᱟ ᱵᱟᱨᱮ ᱛᱮᱵᱚ ᱠᱟᱛᱷᱟᱜᱼᱟ, ᱡᱟᱦᱟᱸ ᱫᱚ ᱱᱤᱛ ᱥᱳᱥᱟᱞ ᱢᱤᱰᱤᱭᱟ ᱵᱚ ᱧᱮᱞᱮᱫ ᱠᱷᱟᱡ ᱜᱮ ᱞᱚᱵᱚ ᱦᱟᱸᱥᱫᱟ ᱠᱟᱛᱷᱟ ᱜᱮ ᱨᱟᱠᱟᱵ ᱠᱟᱱᱟ᱾ ᱟᱵᱚ ᱥᱟᱱᱟᱢ ᱦᱚᱲ ᱵᱚ ᱵᱟᱲᱟᱭ ᱠᱟᱜᱼᱟ, ᱞᱚᱵᱚ ᱦᱟᱸᱥᱫᱟ ᱠᱟᱨᱚᱱ ᱛᱮᱜᱮ ᱥᱳᱞᱳᱱᱤ ᱢᱩᱨᱢᱩ, ᱡᱟᱦᱟᱸᱭ ᱫᱚ ᱞᱚᱵᱚ ᱦᱟᱸᱥᱫᱟ ᱨᱮᱱ ᱜᱟᱨᱞᱯᱷᱨᱮᱱᱰ, ᱱᱩᱭᱮ ᱥᱩᱥᱟᱭᱤᱰ ᱠᱟᱜᱼᱟ, ᱟᱛᱢᱟ ᱦᱚᱛᱛᱟᱣ ᱠᱟᱫᱟᱭ᱾ ᱟᱨ ᱱᱤᱱᱟᱹᱜ ᱜᱮ ᱟᱵᱚ ᱵᱚ ᱵᱟᱰᱟᱭ ᱠᱟᱱ ᱛᱟᱦᱮᱱᱟ, ᱞᱚᱵᱚ ᱦᱟᱸᱥᱫᱟ ᱫᱚ ᱢᱤᱫᱴᱤᱡ ᱰᱟᱺᱜᱩᱣᱟᱹ ᱠᱚᱲᱟ ᱠᱟᱱᱟᱭ᱾ ᱱᱩᱭ ᱨᱮᱱ ᱮᱨᱟ ᱩᱨᱩ ᱜᱤᱫᱟᱹᱨ ᱯᱤᱫᱟᱹᱨ ᱫᱚ ᱵᱟᱹᱱᱩᱜ ᱠᱚ ᱛᱟᱭᱟ᱾ ᱢᱮᱱᱠᱷᱟᱱ ᱥᱳᱞᱳᱢᱤ ᱢᱩᱨᱢᱩ ᱥᱩᱥᱟᱭᱤᱰ ᱠᱮ ᱵᱟᱫ ᱱᱤᱛᱚᱜ ᱥᱳᱥᱟᱞ ᱢᱤᱰᱤᱭᱟ ᱛᱮ ᱥᱟᱵ ᱨᱟᱠᱟᱵ ᱮᱱᱟ ᱡᱮ ᱞᱚᱵᱚ ᱦᱟᱸᱥᱫᱟ ᱨᱮᱱ ᱯᱷᱮᱢᱤᱞᱤ ᱢᱮᱱᱟᱜ ᱠᱚ ᱛᱟᱭᱟ, ᱵᱟᱨ ᱵᱟᱨᱭᱟ ᱵᱟᱹᱦᱩ ᱟᱨ ᱜᱤᱫᱟᱹᱨ ᱦᱚᱸ ᱢᱮᱱᱟᱜ ᱠᱤᱱ ᱛᱟᱭᱟ᱾ ᱛᱚ ᱚᱱᱟ ᱞᱮᱠᱟᱛᱮ ᱟᱵᱚ ᱵᱚ ᱵᱷᱟᱹᱵᱤᱛᱮᱜᱼᱟ ᱡᱮ ᱞᱚᱵᱚ ᱦᱟᱸᱥᱫᱟ ᱫᱚ ᱢᱤᱫᱴᱟᱝ ᱢᱟᱨᱟᱝ ᱯᱷᱨᱚᱱᱴ ᱠᱟᱱᱟᱭ᱾ ᱞᱚᱵᱚ ᱦᱟᱸᱥᱫᱟ ᱫᱚ ᱛᱤᱱᱟᱹᱜ ᱪᱚ, ᱛᱤᱱᱟᱹᱜ ᱛᱤᱨᱞᱟᱹ ᱠᱚᱣᱟᱜ ᱡᱤᱭᱚᱱ ᱯᱟᱞᱮᱱᱮ ᱵᱮᱨᱵᱟᱫᱮᱜᱼᱟ᱾ ᱱᱚᱣᱟ ᱜᱮ ᱟᱵᱚ ᱠᱚ ᱛᱟᱞᱟᱨᱮ ᱱᱤᱛ ᱥᱟᱵ ᱨᱟᱠᱟᱵ ᱠᱟᱱᱟ᱾ ᱡᱟᱦᱟᱸ ᱞᱮᱠᱟ ᱥᱳᱞᱳᱱᱤ ᱢᱩᱨᱢᱩ ᱥᱩᱥᱟᱭᱤᱰ ᱟᱠᱟᱫᱟᱭ, ᱱᱚᱣᱟ ᱨᱮᱱ ᱫᱳᱥᱤᱫᱟᱨ ᱥᱮ ᱞᱚᱵᱚ ᱦᱟᱸᱥᱫᱟᱜ ᱜᱮ ᱠᱟᱱᱟᱭ, ᱥᱮ ᱞᱚᱵᱚ ᱦᱟᱸᱥᱫᱟᱜ ᱠᱷᱟᱹᱛᱤᱨ ᱜᱮ ᱥᱳᱞᱳᱢᱤ ᱢᱩᱨᱢᱩᱭ ᱥᱩᱥᱟᱭᱤᱰ ᱟᱠᱟᱫᱼᱟ, ᱱᱚᱣᱟ ᱦᱚᱸ ᱟᱵᱚ ᱵᱚ ᱵᱟᱰᱟᱭ ᱠᱮᱜᱼᱟ ᱡᱮ ᱥᱳᱞᱳᱢᱤ ᱢᱩᱨᱢᱩ ᱨᱮᱱ ᱯᱚᱨᱤᱵᱟᱨ ᱥᱮᱡ ᱠᱷᱚᱱᱟᱜ ᱱᱚᱝᱠᱟᱱᱟᱜ ᱠᱟᱛᱷᱟ ᱦᱮᱡ ᱮᱱᱟ᱾ ᱟᱨ ᱚᱱᱟ ᱟᱥᱛᱮ ᱟᱵᱚ ᱵᱚ ᱩᱭᱦᱟᱹᱨ ᱠᱮᱜᱼᱟ ᱥᱮ ᱟᱵᱚ ᱵᱚ ᱵᱟᱰᱟᱭ ᱫᱟᱲᱮᱭᱟᱜ ᱠᱟᱱᱟ, ᱯᱟᱞᱮᱱ ᱫᱚ ᱥᱳᱞᱳᱢᱤ ᱢᱩᱨᱢᱩ ᱵᱟᱭ ᱵᱟᱰᱟᱭ ᱟᱠᱟᱫ ᱛᱟᱦᱮᱱᱟ ᱞᱚᱵᱚ ᱦᱟᱸᱥᱫᱟ ᱫᱚᱭ ᱵᱟᱯᱞᱟ ᱟᱠᱟᱱᱟ, ᱟᱡ ᱨᱮᱱ ᱯᱚᱨᱤᱵᱟᱨ ᱢᱮᱱᱟᱜ ᱠᱚ ᱛᱟᱭᱟ᱾ ᱟᱨ ᱞᱚᱵᱚ ᱦᱟᱸᱥᱫᱟ ᱦᱚᱸ ᱯᱟᱞᱮᱱ ᱱᱚᱣᱟ ᱠᱟᱛᱷᱟ ᱫᱚ ᱥᱳᱞᱳᱢᱤ ᱢᱩᱨᱢᱩ ᱵᱟᱭ ᱞᱟᱹᱭ ᱟᱠᱟᱫ ᱛᱟᱭᱟ᱾ ᱟᱨ ᱡᱟᱦᱟᱸ ᱛᱤᱱ ᱨᱮ ᱱᱚᱣᱟ ᱠᱟᱛᱷᱟ ᱥᱳᱞᱳᱢᱤ ᱢᱩᱨᱢᱩᱭ ᱵᱩᱡᱽ ᱠᱮᱫᱟ, ᱟᱹᱰᱤ ᱫᱩᱠ ᱮ ᱟᱴᱠᱟᱨ ᱠᱮᱜᱼᱟ, ᱟᱹᱰᱤ ᱠᱚᱥᱴᱚᱭ ᱟᱴᱠᱟᱨ ᱠᱮᱜᱼᱟ᱾ ᱱᱚᱣᱟ ᱨᱮᱱᱟᱜ ᱠᱟᱨᱚᱱ ᱛᱮᱜᱮ ᱯᱟᱞᱮᱱ ᱥᱳᱞᱳᱢᱤ ᱢᱩᱨᱢᱩᱭ ᱥᱩᱥᱟᱭᱤᱰ ᱠᱮᱜᱼᱟ᱾ ᱢᱮᱱᱠᱷᱟᱱ ᱱᱤᱛ ᱟᱨᱚ ᱥᱟᱪᱪᱟᱭ ᱱᱚᱣᱟ ᱨᱟᱠᱟᱵ ᱟᱠᱟᱱᱟ ᱡᱮ ᱱᱚᱣᱟ ᱡᱟᱦᱟᱸ ᱵᱚᱱ ᱩᱭᱦᱟᱹᱨᱮᱫ ᱫᱚ ᱡᱮ ᱥᱳᱞᱳᱢᱤ ᱢᱩᱨᱢᱩ ᱞᱚᱵᱚ ᱦᱟᱸᱥᱫᱟ ᱯᱩᱨᱟᱹ ᱰᱤᱴᱮᱞᱥ ᱮ ᱵᱟᱰᱟᱭ ᱠᱮᱫ ᱛᱮ ᱱᱚᱝᱠᱟᱱᱟᱜ ᱠᱟᱹᱢᱤ ᱥᱮ ᱥᱩᱥᱟᱭᱤᱰ ᱠᱮᱜᱼᱟᱭ᱾ ᱱᱤᱛ ᱟᱨᱚ ᱱᱚᱝᱠᱟᱱᱟᱜ ᱠᱟᱛᱷᱟ ᱦᱤᱡᱩᱜ ᱠᱟᱱᱟ, ᱡᱟᱦᱟᱸ ᱫᱚ ᱥᱟᱞᱩᱢᱤ ᱢᱩᱨᱢᱩ ᱨᱮᱱ ᱯᱚᱨᱤᱵᱟᱨ ᱠᱚ ᱞᱟᱹᱭ ᱦᱚᱪᱚᱭᱮᱫᱼᱟ ᱡᱮ ᱵᱟᱝᱢᱟ ᱚᱠᱚᱭ ᱛᱤᱨᱞᱟᱹ ᱪᱚ ᱞᱚᱵᱚ ᱦᱟᱸᱥᱫᱟ ᱢᱮᱥᱮᱡᱽ ᱠᱟᱛᱮ ᱞᱟᱹᱭ ᱟᱫᱮ ᱠᱟᱱᱟᱭ ᱡᱮ ᱥᱟᱞᱩᱢᱤ ᱢᱩᱨᱢᱩ ᱫᱚ ᱵᱟᱨ ᱯᱮ ᱡᱚᱠᱷᱟᱡ ᱮ ᱪᱷᱟᱹᱰᱩᱭ ᱟᱠᱟᱱᱟᱭ᱾ ᱟᱨ ᱱᱚᱣᱟ ᱠᱟᱨᱚᱱ ᱛᱮᱜᱮ ᱩᱱᱤ ᱟᱭᱢᱟ ᱫᱚᱢᱮ ᱴᱚᱨᱪᱟᱨ ᱞᱮᱫᱮᱭᱟᱭ᱾ ᱱᱤᱭᱟᱹ ᱢᱟᱲᱟᱝ ᱦᱚᱸ ᱥᱩᱥᱟᱭᱤᱰ ᱨᱮᱱᱟᱜ ᱠᱩᱨᱩᱢᱩᱴᱩ ᱞᱮᱫᱟᱭ, ᱢᱮᱱᱠᱷᱟᱱ ᱚᱲᱟᱜ ᱦᱚᱲ ᱚᱸᱰᱮ ᱠᱷᱚᱱᱟᱜ ᱠᱚ ᱵᱟᱧᱪᱟᱣ ᱟᱠᱟᱫᱮᱭᱟ᱾ ᱱᱤᱛ ᱡᱚᱠᱷᱟᱡ ᱥᱩᱥᱟᱭᱤᱰ ᱠᱟᱜ ᱟᱠᱚ ᱵᱟᱝ ᱠᱚ ᱵᱩᱡᱽ ᱫᱟᱲᱮᱭᱟᱫᱟ᱾ ᱛᱚ ᱱᱚᱣᱟ ᱠᱟᱛᱷᱟ ᱜᱮ ᱟᱵᱚ ᱵᱚ ᱥᱟᱞᱚᱢᱤ ᱢᱩᱨᱢᱩ ᱨᱮᱱ ᱯᱚᱨᱤᱵᱟᱨ ᱯᱟᱦᱴᱟ ᱥᱮᱫ ᱠᱷᱚᱱ ᱵᱚ ᱟᱸᱡᱚᱢ ᱞᱮᱜᱮ᱾ तो उसका मैटर था, वो ऑलरेडी पहले भी अटेम्प्ट कर चुके हैं सुसाइड करने के लिए। और इस बार भी जो सुसाइड कर रही ये मैटर क्या था? मैटर जो था सर, इसके लोबो से इसमें रिलेशन में तो 1-1.5 साल से थी अभी। तो रिसेंटली क्या हुआ कि वो उसको पता चला कि कोई लड़की मैसेज कर दी कि लोबो हांसदा को मैसेज कर दी कि ये लड़की तो पहले से ऑलरेडी दो तीन बार मतलब मैरिड कर चुकी है या किसी और लड़का से मतलब घूम फिर कर चुकी है। तो लोबो वो उसी बात को लेके वो मतलब बार बार इसको टॉर्चर करता रहता था। तो वो क्लियरेंस करवा करके दे दी कि मतलब हाँ, ऐसा मेरा नहीं है कैरेक्टर। फिर भी मतलब लोबो बार बार उसी रीजन में वो टॉर्चर देता। ᱛᱚ ᱱᱚᱜᱼᱚᱭ ᱱᱚᱣᱟ ᱠᱟᱛᱷᱟ ᱵᱚ ᱟᱸᱡᱚᱢ ᱠᱮᱜᱼᱟ ᱥᱟᱞᱩᱢᱤ ᱢᱩᱨᱢᱩ ᱯᱚᱨᱤᱵᱟᱨ ᱯᱟᱦᱴᱟ ᱥᱮᱫ ᱠᱷᱚᱱᱟᱜ, ᱡᱮ ᱞᱚᱵᱚ ᱦᱟᱸᱥᱫᱟ ᱫᱚ ᱱᱩᱭ ᱥᱟᱞᱩᱢᱤ ᱢᱩᱨᱢᱩᱭ ᱵᱟᱨ ᱯᱮ ᱡᱚᱠᱷᱟᱡ ᱮ ᱪᱷᱟᱹᱰᱩᱭ ᱟᱠᱟᱱ ᱠᱟᱨᱚᱱ ᱛᱮ ᱯᱟᱞᱮᱱ ᱮ ᱴᱚᱨᱪᱟᱨ ᱮ ᱠᱟᱱ ᱛᱟᱦᱮᱱᱟ᱾ ᱱᱚᱣᱟ ᱨᱮᱱᱟᱜ ᱠᱟᱨᱚᱱ ᱛᱮᱜᱮ ᱱᱩᱭᱮ ᱥᱩᱥᱟᱭᱤᱰ ᱟᱠᱟᱫ ᱢᱮᱱᱛᱮ ᱱᱩᱭ ᱥᱟᱞᱩᱢᱤ ᱢᱩᱨᱢᱩ ᱨᱮᱱ ᱯᱚᱨᱤᱵᱟᱨ ᱥᱮᱫ ᱠᱷᱚᱱ ᱵᱟᱰᱟᱭ ᱫᱟᱲᱮᱭᱟᱜ ᱠᱟᱱᱟ ᱵᱚᱱ᱾ ᱢᱮᱱᱠᱷᱟᱱ ᱱᱤᱛ ᱱᱚᱣᱟ ᱥᱟᱪᱪᱟᱭ ᱞᱟᱹᱜᱤᱫ ᱟᱵᱚ ᱠᱚ ᱥᱟᱢᱟᱝ ᱨᱮ ᱞᱚᱵᱚ ᱦᱟᱸᱥᱫᱟ ᱦᱤᱡᱩᱜ ᱟᱭ ᱢᱮᱱᱛᱮ ᱟᱭᱟᱜ ᱯᱷᱮᱥᱵᱩᱠ, ᱤᱱᱥᱴᱟᱜᱨᱟᱢ ᱟᱨ ᱤᱭᱩᱴᱩᱵᱽ ᱨᱮ ᱢᱮᱥᱮᱡᱽ ᱮ ᱮᱢ ᱟᱠᱟᱫᱼᱟ, ᱡᱟᱦᱟᱸ ᱫᱚ ᱱᱚᱣᱟ ᱠᱟᱱᱟ᱾ ᱱᱚᱣᱟ ᱨᱮ ᱥᱯᱚᱥᱴᱚ ᱛᱮ ᱱᱚᱣᱟᱭ ᱞᱟᱹᱭ ᱦᱚᱪᱚ ᱟᱠᱟᱫ ᱡᱮ ᱞᱚᱵᱚ ᱦᱟᱸᱥᱫᱟ ᱪᱮᱛᱟᱱ ᱨᱮ ᱟᱹᱰᱤᱜᱟᱱ ᱯᱟᱹᱛᱭᱟᱹᱣ ᱟᱨ ᱫᱩᱞᱟᱹᱲ ᱟᱵᱚ ᱥᱟᱱᱟᱢ ᱦᱚᱲ ᱵᱚ ᱮᱢ ᱟᱠᱟᱫᱮᱭᱟ, ᱢᱮᱱᱠᱷᱟᱱ ᱱᱤᱛᱟᱜ ᱱᱚᱝᱠᱟᱱᱟᱜ ᱯᱚᱨᱤᱥᱛᱷᱤᱛᱤ ᱨᱮ ᱡᱟᱹᱱᱤᱡ ᱫᱚ ᱥᱟᱱᱟᱢ ᱦᱚᱲ ᱟᱹᱰᱤ ᱫᱩᱠ ᱵᱚ ᱟᱹᱭᱠᱟᱹᱣᱮᱫᱼᱟ, ᱟᱡ ᱦᱚᱸ ᱚᱱᱟ ᱫᱩᱠ ᱨᱮ ᱫᱩᱠ ᱢᱮᱱᱟᱭᱟ᱾ ᱛᱚ ᱱᱚᱣᱟ ᱛᱟᱞᱟᱨᱮ ᱱᱚᱣᱟᱭ ᱢᱮᱱ ᱦᱚᱪᱚᱭᱮᱫᱼᱟ ᱡᱮ ᱟᱞᱚ ᱵᱚ ᱩᱭᱦᱟᱹᱨ ᱢᱟ ᱡᱮ ᱞᱚᱵᱚ ᱦᱟᱸᱥᱫᱟ ᱮ ᱠᱟᱹᱭ ᱟᱠᱟᱫᱟᱭ ᱢᱮᱱᱛᱮᱭ ᱛᱷᱤᱨ ᱛᱷᱟᱨ ᱟᱠᱟᱱᱟ᱾ ᱱᱚᱝᱠᱟᱱ ᱵᱮᱲᱟ ᱨᱮ ᱩᱥᱟᱹᱨᱟ ᱥᱟᱺᱦᱤᱡ ᱱᱚᱣᱟ ᱨᱮᱱᱟᱜ ᱥᱟᱪᱪᱟᱭ ᱞᱚᱵᱚ ᱦᱟᱸᱥᱫᱟ ᱩᱭᱦᱟᱹᱨ ᱛᱮ ᱵᱟᱝ ᱟᱹᱜᱩ ᱜᱮ ᱵᱮᱥ ᱮ ᱢᱚᱱᱮᱭᱮᱫ ᱛᱮ ᱯᱟᱞᱮᱱ ᱩᱱᱤᱭ ᱢᱮᱱᱮᱫᱼᱟ ᱱᱚᱣᱟ ᱨᱮᱱᱟᱜ ᱥᱟᱪᱟᱭ ᱪᱮᱫ ᱠᱟᱱᱟ, ᱥᱟᱹᱨᱤᱭᱟᱜ ᱪᱮᱫ ᱠᱟᱱᱟ, ᱠᱮᱴᱮᱡ ᱥᱟᱺᱦᱤᱡ ᱥᱟᱹᱵᱩᱛ ᱥᱟᱞᱟᱜ ᱥᱮ ᱯᱨᱩᱯᱷ ᱠᱮ ᱥᱟᱛ ᱩᱥᱟᱹᱨᱟ ᱜᱮ ᱦᱟᱸᱜ ᱥᱳᱥᱟᱞ ᱢᱤᱰᱤᱭᱟ ᱨᱮ ᱟᱵᱚ ᱠᱚ ᱛᱟᱞᱟᱨᱮ ᱱᱚᱣᱟ ᱥᱟᱪᱟᱭ ᱵᱟᱰᱟᱭ ᱦᱚᱪᱚ ᱵᱚᱱᱟ᱾ ᱛᱚ ᱱᱚᱣᱟᱛᱮ ᱞᱚᱵᱚ ᱦᱟᱸᱥᱫᱟ ᱡᱟᱦᱟᱸ ᱵᱩᱡᱷᱟᱹᱜ ᱠᱟᱱᱟ ᱡᱮ ᱟᱹᱰᱤᱜᱟᱱ ᱟᱭᱢᱟ ᱦᱚᱲ ᱟᱡᱨᱮᱱ ᱯᱷᱚᱞᱳᱣᱟᱨ ᱠᱚ ᱟᱡ ᱠᱚ ᱥᱟᱯᱳᱨᱴ ᱠᱟᱱᱟ, ᱩᱱᱠᱩ ᱯᱷᱚᱞᱳᱣᱟᱨ ᱠᱚᱣᱟᱜ ᱯᱟᱹᱛᱭᱟᱹᱣ ᱡᱮ ᱞᱚᱵᱚ ᱦᱟᱸᱥᱫᱟ ᱯᱟᱞᱮᱱ ᱫᱚ ᱩᱱᱟᱹᱜ ᱵᱟᱭ ᱫᱩᱥᱤᱫᱟᱨ ᱠᱟᱱᱟ, ᱡᱟᱦᱟᱸ ᱛᱤᱱᱟᱹᱜ ᱟᱵᱚ ᱵᱚ ᱵᱷᱟᱹᱵᱤᱫᱮ ᱠᱟᱱᱟ᱾ ᱛᱚ ᱱᱚᱰᱮ ᱯᱟᱞᱮᱱ ᱥᱳᱞᱳᱢᱤ ᱢᱩᱨᱢᱩᱣᱟᱜ ᱦᱚᱸ ᱟᱭᱟᱜ ᱫᱩᱥᱤᱫᱟᱨ ᱢᱮᱱᱟᱜ ᱞᱮᱠᱟ ᱱᱚᱣᱟ ᱢᱮᱥᱮᱡᱽ ᱛᱟᱞᱟᱛᱮ ᱵᱟᱰᱟᱭᱚᱜ ᱠᱟᱱᱟ ᱥᱮ ᱵᱚ ᱟᱹᱭᱠᱟᱹᱣ ᱫᱟᱲᱮᱭᱟᱜ ᱠᱟᱱᱟ᱾ ᱮᱸᱰᱮᱠᱷᱟᱱ ᱫᱟᱨᱟᱭ ᱠᱟᱱ ᱫᱤᱱ ᱨᱮ ᱞᱚᱵᱚ ᱦᱟᱸᱥᱫᱟ ᱟᱵᱚ ᱥᱳᱥᱟᱞ ᱢᱤᱰᱤᱭᱟ ᱨᱮ ᱦᱤᱡᱩᱜᱼᱟᱭ, ᱥᱟᱪᱟᱭ ᱫᱮᱠᱷᱟᱣ ᱟᱵᱚᱱᱟᱭ᱾ ᱤᱱᱟᱹ ᱛᱟᱞᱟᱛᱮ ᱟᱵᱚ ᱵᱚ ᱵᱟᱰᱟᱭ ᱫᱟᱲᱮᱭᱟᱜᱼᱟ᱾ ᱟᱨ ᱥᱟᱹᱨᱤᱭᱟᱜ ᱫᱚ ᱱᱤᱭᱟᱹ ᱵᱚ ᱵᱟᱰᱟᱭ ᱫᱟᱲᱮᱭᱟᱜᱼᱟ ᱡᱮ ᱥᱟᱹᱨᱤ ᱥᱮ ᱮᱲᱮ ᱛᱤᱱᱟᱹᱜ ᱜᱩᱱᱟᱹᱣ ᱠᱟᱱᱟᱭ᱾ ᱡᱟᱦᱟᱸ ᱛᱤᱱ ᱦᱟᱹᱵᱤᱡ ᱯᱩᱞᱤᱥ ᱯᱨᱚᱥᱟᱥᱚᱱ ᱱᱚᱣᱟ ᱪᱮᱛᱟᱱ ᱡᱟᱸᱪ ᱯᱟᱲᱛᱟᱞ ᱠᱟᱛᱮᱫ ᱱᱚᱣᱟ ᱨᱮᱱᱟᱜ ᱥᱟᱹᱵᱩᱛ ᱵᱟᱠᱚ ᱮᱢᱮᱫ ᱡᱮ ᱟᱥᱞᱤ ᱫᱩᱥᱤᱫᱟᱨ ᱫᱚ ᱚᱠᱚᱭ ᱠᱟᱱᱟᱭ ᱟᱨ ᱪᱮᱫ ᱠᱷᱟᱹᱛᱤᱨ ᱱᱚᱝᱠᱟᱱᱟᱜ ᱜᱷᱚᱴᱟᱣᱱᱟ, ᱛᱚᱵᱮ ᱟᱹᱱᱤᱡ ᱜᱮ ᱟᱵᱚ ᱵᱚ ᱥᱟᱪᱟᱭ ᱵᱚ ᱵᱟᱰᱟᱭ ᱫᱟᱲᱮᱭᱟᱜᱼᱟ ᱡᱮ ᱫᱩᱥᱤᱫᱟᱨ ᱫᱚ ᱚᱠᱚᱭ ᱠᱟᱱᱟᱭ᱾ ᱛᱚ ᱫᱮᱞᱟᱝ ᱞᱚᱵᱚ ᱦᱟᱸᱥᱫᱟᱜ ᱯᱟᱞᱮᱱ ᱩᱥᱟᱹᱨᱟ ᱜᱮ ᱥᱳᱥᱟᱞ ᱢᱤᱰᱤᱭᱟ ᱛᱮ ᱦᱤᱡᱩᱜᱼᱟ ᱥᱟᱪᱟᱭ ᱠᱮ ᱥᱟᱛ᱾ ᱛᱚ ᱟᱨᱚ ᱡᱟᱦᱟᱸᱭ ᱠᱚ ᱟᱵᱚ ᱱᱤᱭᱩᱡᱽ ᱞᱮᱠᱟ ᱵᱚ ᱠᱟᱹᱢᱤᱭᱮᱫᱼᱟ, ᱯᱟᱞᱮᱱ ᱫᱚ ᱱᱚᱜᱼᱚ ᱱᱟ ᱠᱟᱛᱷᱟ ᱡᱟᱦᱟᱸᱭ ᱥᱟᱞᱚᱢᱤ ᱢᱩᱨᱢᱩ ᱯᱚᱨᱤᱵᱟᱨ ᱯᱟᱦᱴᱟ ᱥᱮᱫ ᱠᱷᱚᱱᱟᱜ ᱡᱟᱦᱟᱸ ᱞᱟᱹᱭ ᱮᱱᱟ ᱡᱮ ᱱᱩᱭ ᱫᱚ ᱟᱭᱢᱟ ᱫᱚᱢ ᱵᱟᱨ ᱯᱮ ᱡᱚᱠᱷᱟᱡ ᱥᱟᱞᱚᱢᱤ ᱢᱩᱨᱢᱩᱭ ᱪᱷᱟᱹᱰᱣᱤ ᱠᱟᱱ ᱢᱮᱱᱛᱮ ᱞᱚᱵᱚ ᱦᱟᱸᱥᱫᱟᱜ ᱮ ᱴᱚᱨᱪᱟᱨᱮ ᱠᱟᱱ ᱛᱟᱦᱮᱱᱟ᱾ ᱱᱚᱣᱟ ᱛᱤᱱᱟᱹᱜ ᱥᱟᱪᱟᱭ ᱠᱟᱱᱟ, ᱱᱚᱣᱟ ᱦᱚᱸ ᱡᱟᱸᱪ ᱯᱟᱲᱛᱟᱞ ᱥᱮ ᱥᱳᱥᱟᱞ ᱢᱤᱰᱤᱭᱟ ᱨᱮ ᱦᱮᱡ ᱞᱮᱱᱠᱷᱟᱱ ᱟᱹᱰᱤ ᱵᱮᱥᱚᱜᱼᱟ᱾ ᱤᱱᱟᱹᱠᱷᱟᱡ ᱫᱤᱥᱚᱢ ᱦᱚᱲ ᱵᱚ ᱴᱷᱟᱹᱣᱠᱟᱹ ᱫᱟᱲᱮᱭᱟᱜᱼᱟ ᱡᱮ ᱥᱟᱞᱚᱱᱤ ᱢᱩᱨᱢᱩᱣᱟᱜ ᱦᱚᱸ ᱯᱟᱞᱮᱱ ᱜᱟᱹᱞᱛᱤ ᱢᱮᱱᱟᱜᱼᱟ ᱥᱮ ᱵᱟᱝ ᱜᱮ, ᱱᱚᱣᱟ ᱠᱟᱹᱴᱤᱡ ᱥᱟᱱᱟᱢ ᱦᱚᱲ ᱴᱷᱮᱡ ᱴᱷᱟᱹᱣᱠᱟᱹ ᱠᱚᱜᱼᱟ᱾ ᱞᱚᱵᱚ ᱦᱟᱸᱥᱫᱟᱜ ᱞᱩᱛᱩᱨ ᱨᱮ ᱛᱟᱠᱮᱨ ᱟᱠᱟᱱᱟ ᱟᱨ ᱩᱥᱟᱹᱨᱟ ᱜᱮ ᱯᱟᱞᱮᱱ ᱦᱟᱸᱜ ᱟᱸᱥ ᱛᱟᱦᱮᱱ ᱠᱟᱱᱟ ᱞᱚᱵᱚ ᱦᱟᱸᱥᱫᱟ ᱱᱚᱣᱟ ᱨᱮᱱᱟᱜ ᱥᱟᱪᱟᱭ ᱟᱹᱜᱩᱭᱟ᱾ ᱢᱟ ᱮᱸᱰᱮᱠᱷᱟᱱ ᱥᱟᱱᱟᱢ ᱠᱚ ᱡᱚᱦᱟᱨ᱾